ᱦᱟᱭ ᱜᱟᱛᱮ ᱠᱚ, ᱥᱟᱱᱟᱢ ᱠᱚ ᱜᱩᱰ ᱤᱵᱷᱤᱱᱤᱝ ᱟᱨ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱫᱚ ᱱᱟᱦᱟᱜ ᱛᱟᱵᱚ ᱟᱨ ᱢᱤᱫᱴᱟᱝ ᱟᱹᱛᱩ ᱨᱮ ᱢᱮᱱᱟᱜ ᱞᱮᱭᱟ ᱱᱤᱛᱚᱜ ᱫᱚ᱾ ᱜᱚᱲᱡᱟ, ᱢᱟᱥᱮ ᱞᱟᱹᱭ ᱵᱤᱱ᱾ ᱱᱚᱣᱟ ᱫᱚ ᱠᱟᱹᱝᱠᱤ ᱟᱹᱛᱩ ᱠᱟᱱᱟ᱾ ᱠᱟᱹᱝᱠᱤ ᱟᱹᱛᱩ ᱠᱟᱱᱟ, ᱦᱮᱸ ᱪᱮ? ᱡᱟᱦᱟᱸ ᱠᱚ ᱢᱮᱱᱟ ᱪᱮᱛᱟᱱ ᱠᱟᱹᱝᱠᱤ᱾ ᱪᱮᱛᱟᱱ ᱠᱟᱹᱝᱠᱤ, ᱟᱪᱪᱷᱟ᱾ ᱟᱨ ᱱᱚᱣᱟ ᱯᱚᱨ ᱦᱚᱸ ᱞᱟᱛᱟᱨ ᱠᱟᱹᱝᱠᱤ ᱫᱚ ᱟᱨᱦᱚᱸ ᱦᱟᱱᱟ ᱞᱟᱛᱟᱨ ᱥᱮᱫ ᱫᱷᱟᱨᱟ ᱨᱮᱜᱮ ᱦᱮᱱᱟᱜ ᱛᱟᱵᱚ, ᱴᱷᱤᱠ ᱜᱮᱭᱟ, ᱡᱟᱦᱟᱸ ᱪᱮ ᱵᱚᱦᱚᱲᱫᱟ ᱢᱚᱰᱷᱟ ᱨᱮ᱾ ᱛᱚ ᱪᱮᱛᱟᱱ ᱠᱟᱹᱝᱠᱤ ᱨᱮᱵᱚᱱ ᱧᱮᱞᱮᱫᱼᱟ ᱪᱮᱫ ᱞᱮᱠᱟ ᱵᱷᱤᱛ ᱯᱤᱸᱰᱟᱹ ᱠᱚ ᱯᱚᱛᱟᱣ ᱟᱠᱟᱫᱼᱟ, ᱡᱮᱨᱮᱲ ᱯᱚᱛᱟᱣ ᱟᱠᱟᱫᱼᱟ᱾ ᱟᱨ ᱫᱟᱬᱟ ᱧᱚᱜᱮᱜᱼᱟ ᱵᱚᱱ ᱦᱟᱸᱜ ᱴᱚᱞᱟ ᱠᱚ ᱚᱠᱟ ᱠᱚᱨᱮ ᱠᱚ ᱮᱱᱮᱡ ᱠᱟᱱᱟ, ᱦᱮᱸ ᱪᱮ? ᱛᱚ ᱛᱟᱺᱜᱤ ᱨᱮᱵᱚ ᱛᱟᱦᱮᱱᱟ᱾ ᱟᱨ ᱵᱷᱚᱬᱡᱟ, ᱢᱟᱥᱮ ᱪᱮᱫ ᱞᱮᱠᱟ ᱨᱮᱭᱟᱲ ᱠᱟᱱᱟ, ᱞᱟᱹᱭ ᱧᱚᱜ ᱟᱠᱚ ᱵᱤᱱ ᱠᱟᱹᱡ᱾ ᱟᱹᱰᱤ ᱡᱳᱨᱥᱳᱨ᱾ ᱟᱨ ᱤᱧ ᱢᱟ ᱡᱟᱦᱟᱸ ᱰᱨᱟᱭᱤᱵᱷ ᱟᱹᱧ᱾ ᱟᱪᱪᱷᱟ᱾ ᱰᱨᱟᱭᱤᱵᱷ ᱠᱚᱲᱟ ᱢᱟ ᱵᱟᱲᱟᱭ ᱜᱮᱯᱮ, ᱢᱟᱲᱟᱝ ᱨᱮᱜᱮ ᱠᱚ ᱛᱟᱦᱮᱱᱟ᱾ ᱦᱳᱭ᱾ ᱛᱚ ᱚᱱᱟᱛᱮ ᱯᱟᱞᱮᱱ ᱥᱚᱠᱛᱚ ᱨᱟᱣᱟᱧ ᱠᱟᱱᱟ᱾ ᱟᱪᱪᱷᱟ, ᱟᱪᱪᱷᱟ᱾ ᱛᱤ ᱠᱚ ᱠᱟᱴᱟ ᱢᱩᱴᱩ, ᱢᱟᱱᱮ ᱡᱤᱞ ᱦᱚᱸ ᱯᱟᱞᱮ ᱵᱟᱹᱧ ᱦᱟᱛᱟᱣ ᱧᱟᱢ ᱫᱟᱲᱮᱭᱟᱜᱼᱟ᱾ ᱟᱪᱪᱷᱟ, ᱟᱪᱪᱷᱟ᱾ ᱩᱱᱟᱹᱜ ᱨᱮᱭᱟᱲ ᱵᱤᱱ ᱵᱩᱡᱷᱟᱹᱣᱟ? ᱩᱱᱟᱹᱜ ᱨᱮᱭᱟᱲ᱾ ᱟᱪᱪᱷᱟ, ᱴᱷᱤᱠ ᱜᱮᱭᱟ, ᱛᱟᱦᱚᱞᱮ ᱴᱚᱞᱟ ᱵᱚ ᱫᱟᱬᱟ ᱧᱚᱜ ᱞᱮᱜᱮ, ᱦᱮᱸ ᱪᱮ? ᱟᱨ ᱪᱮᱫ ᱞᱮᱠᱟ ᱱᱟᱦᱟᱜ ᱠᱚ ᱯᱚᱛᱟᱣ ᱵᱟᱲᱟ ᱟᱠᱟᱫ ᱵᱚ ᱧᱮᱞᱟ, ᱟᱨ ᱪᱮᱫ ᱞᱮᱠᱟ ᱠᱚ ᱥᱟᱡᱟᱣ ᱟᱠᱟᱫ ᱠᱩᱞᱦᱤ ᱠᱚ, ᱚᱱᱟ ᱠᱚᱞᱮ ᱫᱮᱠᱷᱟᱣ ᱟᱯᱮᱭᱟ ᱛᱟᱵᱚ᱾ ᱟᱨ ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱛᱚ ᱪᱚᱞᱚ, ᱢᱟᱲᱟᱝ ᱥᱮᱫ ᱵᱚ ᱥᱮᱱ ᱞᱮᱱ ᱜᱮ᱾ ᱱᱚᱜᱼᱚ ᱱᱚᱝᱠᱟ ᱛᱟᱵᱚ ᱟᱹᱰᱤ ᱪᱚᱨᱚᱠ ᱪᱚᱨᱚᱠ ᱜᱮ ᱱᱚᱰᱮ ᱦᱚᱸᱠᱚ ᱯᱚᱛᱟᱣ ᱟᱠᱟᱫᱼᱟ ᱵᱷᱤᱛ ᱫᱚ᱾ ᱟᱹᱰᱤ ᱦᱤᱨᱳ ᱠᱚ ᱵᱮᱱᱟᱣ ᱟᱠᱟᱫ ᱵᱟᱦᱟ ᱠᱚ, ᱱᱚᱜᱼᱚ ᱱᱚᱝᱠᱟ ᱧᱮᱞ ᱧᱚᱜ ᱢᱟ᱾ ᱠᱟᱱᱟ᱾